ᱥᱤᱞᱤ ᱥᱩᱛᱟᱹᱢ ᱛᱮᱵᱚ ᱛᱚᱯᱚᱞ ᱟᱫᱮ ᱵᱤᱦᱟᱨ, ᱵᱮᱝᱜᱚᱞ, ᱟᱥᱟᱢ, ᱩᱲᱤᱥᱥᱟ ᱦᱚᱲ᱾ ᱯᱤᱞᱪᱩ ᱦᱟᱲᱟᱢ ᱨᱮᱱ ᱦᱚᱯᱚᱱ ᱡᱚᱛᱚ, ᱢᱤᱫ ᱜᱮ ᱛᱟᱵᱚᱱᱟ ᱫᱷᱩᱛᱤ ᱫᱚᱛᱚ, ᱢᱤᱫ ᱜᱮ ᱛᱟᱵᱚᱱᱟ ᱜᱚ ᱯᱟᱹᱨᱥᱤ ᱨᱚᱲ᱾ ᱥᱟᱹᱨᱤᱜᱮ ᱟᱵᱚ ᱥᱟᱱᱛᱟᱲ ᱦᱚᱯᱚᱱ ᱫᱚ ᱴᱚᱴᱷᱟ ᱡᱟᱹᱱᱤ ᱡᱩᱫᱟᱹ ᱡᱩᱫᱟᱹ ᱡᱟᱭᱜᱟ ᱨᱮᱵᱚᱱ ᱜᱤᱨᱟᱹᱵᱟᱹᱥᱤ ᱟᱠᱟᱱ ᱨᱮᱦᱚᱸ, ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱠᱟᱛᱷᱟ ᱞᱮᱠᱟᱛᱮ ᱢᱤᱫ ᱜᱮ ᱛᱟᱵᱚᱱᱟ ᱜᱚ ᱯᱟᱹᱨᱥᱤ ᱨᱚᱲ᱾ ᱛᱮᱦᱮᱧ ᱡᱟᱦᱟᱸ ᱨᱮᱜᱮ ᱵᱚᱱ ᱛᱟᱦᱮᱱ ᱠᱟᱱ, ᱥᱟᱱᱛᱟᱲ ᱡᱟᱹᱛᱤ ᱟᱵᱚᱣᱟᱜ ᱨᱚᱲ, ᱞᱟᱠᱪᱟᱨ, ᱮᱱᱮᱡ ᱥᱮᱨᱮᱧ ᱫᱚ ᱵᱟᱵᱚᱱ ᱦᱤᱲᱤᱧ ᱟᱠᱟᱫᱟ᱾ ᱱᱚᱝᱠᱟᱱᱟᱜ ᱨᱟᱹᱥᱠᱟᱹ ᱟᱨ ᱜᱚᱨᱚᱵᱽ ᱨᱮᱭᱟᱜ ᱠᱷᱚᱵᱚᱨ ᱜᱮ ᱠᱟᱱᱟ ᱛᱮᱦᱮᱧ ᱫᱚ᱾ ᱯᱟᱨᱚᱢᱮᱱ 12 ᱡᱟᱱᱩᱣᱟᱨᱤ ᱦᱤᱞᱳᱜ ᱢᱤᱡᱳᱨᱟᱢ ᱯᱚᱱᱚᱛ ᱢᱟᱜᱽᱢᱤ ᱡᱮᱞᱟ ᱠᱳᱨᱴᱷᱟ ᱰᱤᱵᱤᱥᱚᱱ ᱨᱮᱭᱟᱜ ᱨᱮᱱᱰᱤᱞ ᱯᱷᱩᱴᱵᱚᱞ ᱰᱟᱹᱦᱤ ᱨᱮ ᱨᱮᱱᱰᱤᱞ ᱟᱛᱳ ᱨᱮᱭᱟᱜ 100 ᱥᱮᱨᱢᱟ ᱡᱟᱱᱟᱢ ᱢᱟᱦᱟ ᱠᱚ ᱢᱟᱱᱟᱣ ᱯᱟᱞᱟᱣ ᱠᱮᱫᱟ᱾ ᱚᱸᱰᱮ ᱜᱤᱨᱟᱹᱵᱟᱹᱥᱤ ᱠᱟᱛᱮᱫ ᱢᱮᱱᱟᱜ ᱠᱚ ᱦᱚᱲ ᱦᱚᱯᱚᱱ᱾ ᱢᱤᱫ ᱜᱮ ᱨᱟᱹᱲ, ᱢᱤᱫ ᱜᱮ ᱨᱚᱲ, ᱜᱚᱨᱚᱵᱽ ᱜᱮ ᱟᱴᱠᱟᱨᱚᱜᱼᱟ᱾ ᱞᱟᱹᱭ ᱛᱚᱨᱟ ᱞᱮᱠ ᱠᱟᱱᱟ, ᱢᱤᱡᱳᱨᱟᱢ ᱯᱚᱱᱚᱛ ᱨᱮ ᱵᱟᱝ ᱨᱮᱦᱚᱸ 100 ᱠᱷᱚᱱᱟᱜ ᱡᱟᱹᱥᱛᱤ ᱟᱛᱳ ᱨᱮ ᱞᱟᱠᱷ ᱠᱷᱚᱱᱟᱜ ᱦᱚᱸ ᱡᱟᱹᱥᱛᱤ ᱦᱚᱲ ᱜᱤᱨᱟᱹᱵᱟᱹᱥᱤ ᱠᱟᱛᱮᱫ ᱢᱮᱱᱟᱜ ᱠᱚᱣᱟ᱾ ᱪᱚᱞᱚ ᱮᱱᱠᱷᱟᱱ ᱚᱱᱟ ᱥᱟᱯᱲᱟᱣ ᱟᱠᱷᱲᱟ ᱨᱮᱭᱟᱜ ᱜᱮ ᱢᱤᱫ ᱡᱷᱟᱞᱟᱠ ᱵᱚᱱ ᱧᱮᱞ ᱞᱮᱜᱮ᱾ ᱟᱥᱟᱢ ᱥᱚᱨᱠᱟᱨ ᱥᱟᱶᱛᱮ ᱜᱟᱯᱟᱞᱢᱟᱨᱟᱣ ᱛᱟᱭᱚᱢ ᱦᱟᱹᱛᱭᱟᱹᱨ ᱠᱚ ᱥᱤᱫᱩᱵ ᱟᱠᱟᱫ ᱟᱥᱟᱢ ᱯᱚᱱᱚᱛ ᱨᱮᱱ ᱢᱚᱬᱮ ᱜᱚᱴᱟᱝ ᱟᱹᱫᱤᱵᱟᱹᱥᱤ ᱡᱚᱝᱜᱤ ᱥᱚᱝᱜᱚᱴᱷᱚᱱ, Adivasi Cobra Militant of Assam, Birsa Commando Force, All Adivasi National Liberation Army, Adivasi People's Army, Santal Tigers Force ᱮᱢᱟᱱ ᱥᱤᱡᱽ ᱯᱷᱟᱭᱟᱨ ᱥᱚᱝᱜᱚᱴᱷᱚᱱ ᱠᱚᱣᱟᱜ ᱠᱩᱨᱩᱢᱩᱴᱩ ᱛᱮ 167 ᱫᱷᱟᱣᱟᱱᱟᱜ ᱵᱤᱨ ᱥᱤᱫᱩ ᱠᱟᱹᱱᱦᱩ ᱢᱩᱨᱢᱩ ᱜᱩᱨ ᱢᱟᱦᱟ ᱢᱟᱱᱟᱣ ᱨᱮᱭᱟᱜ ᱥᱟᱡᱟᱣ ᱥᱟᱯᱲᱟᱣ ᱦᱩᱭᱩᱜ ᱠᱟᱱᱟ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱤᱥᱚᱱ ᱨᱮᱭᱟᱜ ᱠᱟᱱᱫᱚᱱᱟᱯᱟᱲᱟ ᱨᱮ᱾ ᱪᱚᱞᱚ ᱮᱱᱠᱷᱟᱱ ᱚᱠᱟ ᱞᱮᱠᱟ ᱥᱟᱯᱲᱟᱣ ᱠᱟᱹᱢᱤ ᱦᱚᱨᱟ ᱪᱟᱞᱟᱜ ᱠᱟᱱᱟ, ᱟᱛᱟᱝ ᱫᱟᱨᱟᱢ ᱵᱟᱭᱥᱤ ᱨᱮᱱ ᱯᱟᱨᱟᱱᱤᱠ ᱪᱚᱱᱫᱚᱱ ᱦᱟᱸᱥᱫᱟᱣᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ᱾ ᱱᱚᱰᱮ ᱠᱟᱱᱫᱚᱱᱟᱯᱟᱲᱟ ᱱᱚᱣᱟ ᱥᱤᱫᱩ ᱠᱟᱹᱱᱦᱩ ᱫᱷᱮᱭᱟᱱ ᱟᱥᱨᱚᱢ ᱨᱮ ᱱᱤᱛᱚᱜ ᱚᱠᱟᱴᱟᱜ ᱥᱟᱯᱲᱟᱣ ᱪᱟᱞᱟᱜ ᱠᱟᱱ, ᱱᱚᱣᱟ ᱫᱚ ᱠᱟᱱᱟ 167 ᱫᱷᱟᱣᱟᱜ ᱵᱤᱨ ᱥᱤᱫᱩ ᱢᱩᱨᱢᱩ ᱠᱟᱹᱱᱦᱩ ᱢᱩᱨᱢᱩᱣᱟᱜ ᱥᱚᱦᱤᱫ ᱫᱤᱵᱚᱥ ᱢᱟᱱᱟᱣ ᱞᱟᱹᱜᱤᱫ ᱱᱚᱣᱟ ᱵᱟᱹᱲᱛᱤ ᱟᱠᱟᱱᱟ᱾ ᱟᱨ ᱱᱚᱣᱟ ᱯᱨᱳᱜᱨᱟᱢ ᱫᱚ 10, 11, 12 ᱯᱷᱮᱵᱽᱨᱩᱣᱟᱨᱤ ᱨᱮ ᱱᱚᱣᱟ ᱮᱦᱚᱵᱚᱜᱼᱟ᱾ ᱟᱨ 10 ᱛᱟᱹᱨᱤᱠᱷ ᱫᱚ ᱨᱤᱥᱮᱯᱥᱚᱱ, 11 ᱛᱟᱹᱨᱤᱠᱷ ᱯᱨᱚᱛᱤᱱᱤᱫᱷᱤ ᱥᱚᱵᱷᱟ, ᱰᱮᱞᱤᱜᱮᱴ ᱥᱮᱥᱚᱱ, ᱟᱨ 12 ᱛᱟᱹᱨᱤᱠᱷ ᱫᱚ ᱳᱯᱮᱱ ᱥᱮᱥᱚᱱ, ᱢᱩᱠᱷᱚᱞᱤ ᱥᱚᱵᱷᱟ ᱦᱩᱭᱩᱜᱼᱟ, ᱯᱷᱟᱭᱞᱟ ᱵᱟᱹᱭᱥᱤ᱾ ᱠᱚ ᱛᱟᱦᱮᱱᱟ᱾ ᱱᱚᱣᱟ ᱯᱨᱳᱜᱨᱟᱢ ᱨᱮ ᱢᱟᱱᱮ ᱱᱮᱣᱛᱟ ᱯᱮᱲᱟ ᱞᱮᱠᱟᱛᱮ ᱥᱮ ᱟᱥᱚᱞ ᱯᱮᱲᱟ ᱞᱮᱠᱟᱛᱮ ᱛᱮᱦᱮᱧ ᱵᱤᱴᱤᱟᱨ ᱨᱮᱱ ᱪᱤᱯ ᱦᱚᱛᱮᱛᱮ ᱱᱚᱣᱟ ᱠᱚ ᱱᱮᱣᱛᱟ ᱥᱟᱠᱟᱢ ᱟᱥᱟᱢ ᱨᱮᱱ ᱢᱩᱠᱠᱷᱚᱢᱚᱱᱛᱨᱤ ᱴᱷᱮᱱ ᱱᱚᱣᱟ ᱤᱭᱟᱹᱜᱼᱟ, ᱢᱟᱱᱮ ᱥᱟᱢᱟᱝᱚᱜ ᱠᱟᱱᱟ, ᱢᱟᱱᱮ ᱯᱨᱚᱢᱳᱫ ᱵᱚᱲᱚ ᱦᱚᱛᱮᱛᱮ᱾ ᱢᱮᱱᱠᱷᱟᱱ ᱛᱮᱦᱮᱧ ᱫᱷᱟᱹᱵᱤᱡ ᱚᱱᱠᱟᱱᱟᱜ ᱨᱤᱯᱞᱟᱭ ᱡᱮ ᱵᱟᱝ ᱧᱟᱢ ᱠᱟᱱᱟ, ᱢᱮᱱᱠᱷᱟᱱ ᱟᱥᱚᱜ ᱠᱟᱱᱟᱞᱮ ᱛᱮᱦᱮᱧ ᱡᱟᱹᱨᱩᱲ ᱜᱮ ᱩᱱᱠᱩ ᱠᱚ ᱦᱤᱡᱩᱜᱼᱟ᱾ ᱟᱨ ᱤᱛᱤᱢᱚᱫᱽᱫᱷᱮ ᱢᱤᱱᱤᱥᱴᱟᱨ ᱚᱥᱳᱠ ᱥᱤᱝᱜᱟᱞ, ᱚᱠᱚᱭᱴᱟᱜ ᱫᱚ ᱛᱮᱦᱮᱧ ᱠᱳᱠᱲᱟᱡᱷᱟᱲ ᱜᱟᱨᱡᱮᱱ ᱢᱤᱱᱤᱥᱴᱟᱨ ᱛᱟᱦᱮᱸ ᱠᱟᱱ, ᱩᱱᱤ ᱫᱚ ᱦᱳᱣᱟᱴᱥᱮᱯ ᱛᱮ ᱧᱟᱢ ᱠᱮᱫᱟ, ᱢᱮᱱᱠᱷᱟᱱ ᱧᱟᱢ ᱠᱟᱛᱮ ᱦᱚᱸ ᱛᱮᱦᱮᱧ ᱟᱭᱟᱜ ᱢᱮᱜᱷᱟᱞᱚᱭ ᱤᱞᱮᱠᱥᱚᱱ ᱨᱮ ᱵᱮᱥᱛᱚ ᱠᱷᱟᱹᱛᱤᱨ ᱛᱮ ᱦᱚᱭᱛᱳ ᱵᱟᱭ ᱦᱤᱡᱩᱜᱼᱟ᱾ ᱟᱫᱚ ᱡᱚᱛᱷᱟ ᱥᱚᱢᱵᱷᱚᱵ ᱡᱩᱫᱤ ᱦᱩᱭ ᱞᱮᱱᱠᱷᱟᱱ ᱦᱚᱭᱛᱳ ᱡᱟᱦᱟᱸ ᱴᱷᱤᱠ ᱵᱚᱱ ᱦᱮᱡ ᱦᱚᱸ ᱦᱩᱭ ᱫᱟᱲᱮᱭᱟᱜᱼᱟ, ᱚᱱᱠᱟᱱᱟᱜ ᱠᱟᱛᱷᱟ ᱵᱩᱡᱷᱟᱹᱣ ᱫᱟᱲᱮᱭᱟᱜ ᱠᱟᱱᱟᱞᱮ᱾ ᱫᱤᱥᱚᱢ ᱯᱮᱲᱟ ᱠᱚᱛᱮ ᱥᱮ ᱱᱤᱭᱟᱹ ᱥᱳᱥᱟᱞ ᱢᱤᱰᱤᱭᱟ ᱥᱮᱫ ᱛᱮᱜᱮ ᱛᱮᱦᱮᱧ ᱵᱟᱯᱟᱲᱟᱭ ᱫᱚ ᱱᱤᱭᱟᱹ ᱜᱮ ᱡᱮ ᱱᱚᱰᱮ ᱥᱤᱫᱩ ᱠᱟᱹᱱᱦᱩ ᱜᱩᱨ ᱢᱟᱦᱟ ᱚᱠᱟᱴᱟᱜ ᱦᱩᱭᱩᱜ ᱠᱟᱱ, ᱱᱤᱛᱚᱜ ᱜᱚᱴᱟᱣ ᱟᱠᱟᱱ, ᱵᱟᱹᱲᱛᱤ ᱟᱠᱟᱱ, ᱱᱚᱣᱟ ᱨᱮ ᱥᱟᱱᱟᱢ ᱠᱚ ᱦᱤᱡᱩᱜ ᱞᱟᱹᱜᱤᱫ ᱡᱚᱛᱚ ᱟᱹᱫᱤᱵᱟᱹᱥᱤ ᱥᱮ ᱥᱟᱱᱛᱟᱲ ᱛᱷᱚᱠ ᱨᱮᱱ ᱡᱚᱛᱚ ᱦᱚᱲ ᱴᱷᱮᱱ ᱜᱮ ᱱᱚᱣᱟ ᱱᱮᱣᱛᱟ ᱛᱟᱦᱮᱱ ᱠᱟᱱᱟ᱾ ᱟᱨ ᱛᱤᱱᱟᱹᱜ ᱫᱚ ᱛᱮᱦᱮᱧ ᱢᱮᱱᱟᱜ ᱠᱚ ᱡᱩᱣᱟᱹᱱ ᱠᱚ, ᱯᱟᱹᱴᱷᱩᱣᱟᱹ ᱠᱚ, ᱩᱱᱠᱩ ᱠᱚᱦᱚᱸ ᱱᱚᱣᱟ ᱥᱮᱞᱮᱫᱚᱜ ᱠᱚ, ᱤᱧ ᱥᱮᱫ ᱠᱷᱚᱱ ᱱᱚᱣᱟ ᱨᱤᱥᱤᱯᱥᱚᱱ ᱠᱚᱢᱤᱴᱤ ᱥᱮᱫ ᱠᱷᱚᱱ ᱤᱧ ᱥᱮᱠᱨᱮᱴᱟᱨᱤ ᱦᱤᱥᱟᱹᱵ ᱦᱩᱭ ᱠᱟᱛᱮ ᱤᱧ ᱩᱱᱠᱩᱧ ᱱᱮᱣᱛᱟᱭᱮᱫ ᱠᱚ ᱠᱟᱱᱟ᱾ ᱟᱨ ᱛᱮᱦᱮᱧ ᱱᱤᱭᱟᱹ ᱜᱮ ᱢᱤᱫᱴᱮᱡ ᱠᱟᱛᱷᱟ ᱫᱚ ᱨᱚᱲ ᱧᱩᱢ ᱛᱚᱨᱟ ᱜᱟᱱᱚᱜ ᱠᱟᱱᱟ ᱡᱮ ᱛᱮᱦᱮᱧ ᱥᱟᱱᱛᱟᱲ ᱟᱹᱫᱤᱵᱟᱹᱥᱤ ᱡᱟᱹᱛ ᱨᱮᱱ ᱛᱮᱦᱮᱧ ᱛᱤᱱᱟᱹᱜ ᱫᱚ ᱚᱥᱛᱨᱚ ᱠᱚ ᱥᱟᱵ ᱞᱮᱫ, ᱢᱟᱱᱮ ᱦᱟᱹᱛᱭᱟᱹᱨ ᱠᱚ ᱥᱟᱵ ᱞᱮᱫ ᱛᱮᱦᱮᱧ, ᱟᱨ ᱩᱱᱠᱩ ᱫᱚ ᱵᱤᱨ ᱛᱮᱠᱚ ᱵᱚᱞᱚ ᱞᱮᱱᱟ᱾ ᱟᱨ ᱛᱮᱦᱮᱧ ᱩᱱᱠᱩ ᱛᱮᱦᱮᱧ ᱚᱱᱟ ᱠᱚ ᱟᱠᱚᱣᱟᱜ ᱥᱚᱨᱠᱟᱨ ᱥᱮᱫ ᱛᱮ ᱢᱟᱱᱮ ᱜᱟᱞᱢᱟᱨᱟᱣ ᱥᱮᱫ ᱛᱮ ᱛᱮᱦᱮᱧ ᱠᱚ ᱦᱮᱡ ᱥᱮᱴᱮᱨ ᱠᱟᱱ ᱛᱮᱦᱮᱧ ᱱᱚᱣᱟ ᱟᱞᱳᱪᱚᱱᱟ ᱨᱮ, ᱜᱟᱞᱢᱟᱨᱟᱣ ᱨᱮ, ᱥᱤᱡᱽᱯᱷᱟᱭᱟᱨ ᱨᱮ ᱛᱮᱦᱮᱧ ᱱᱩᱠᱩ ᱠᱚᱣᱟᱜ ᱵᱨᱤᱦᱚᱛ ᱥᱚᱢᱚᱥᱥᱟ ᱢᱮᱱᱟᱜ ᱚᱠᱟᱴᱟᱜ ᱫᱚ ᱵᱤᱥᱮᱥ ᱠᱟᱭᱛᱮ ᱢᱟᱱᱮ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ ST ᱪᱮᱛᱟᱱ ᱨᱮ᱾ ᱛᱚ ᱱᱚᱣᱟ ᱛᱮᱦᱮᱧ ᱫᱷᱟᱹᱵᱤᱡ ᱵᱟᱝ ᱦᱩᱭᱩᱜ ᱠᱟᱱᱟ᱾ ᱟᱨ ᱛᱮᱦᱮᱧ ᱟᱥ ᱞᱮ ᱫᱚᱦᱚᱭᱮᱫ ᱠᱟᱱᱟ ᱡᱮ ᱛᱮᱦᱮᱧ ᱱᱚᱣᱟ ᱩᱱᱠᱩᱣᱟᱜ ᱥᱤᱡᱽᱯᱷᱟᱭᱟᱨ ᱨᱮᱭᱟᱜ ᱚᱠᱟᱴᱟᱜ ᱜᱟᱯᱟᱞᱢᱟᱨᱟᱣ, ᱱᱚᱣᱟ ᱢᱮᱞᱟ ᱨᱮᱭᱟᱜ ᱠᱚ ᱦᱚᱛᱮ ᱛᱮ ᱛᱮᱦᱮᱧ ᱢᱤᱢᱤᱫ ᱜᱚᱴᱮᱡ ᱢᱤᱱᱤᱥᱴᱟᱨ ᱠᱚ ᱦᱤᱡᱩᱜ ᱥᱮᱫ ᱛᱮ ᱱᱚᱣᱟ ᱨᱮᱭᱟᱜ ᱢᱤᱫᱴᱮᱡ ᱪᱮᱫ ᱪᱚᱝ ᱠᱟᱱᱟ, ᱢᱟᱱᱮ ᱢᱚᱡᱽ ᱥᱚᱞᱦᱟ ᱠᱚ ᱮᱢ ᱦᱚᱴᱚ ᱠᱟᱜᱼᱟ ᱢᱮᱱᱛᱮ ᱟᱞᱮ ᱯᱩᱨᱟᱹ ᱟᱥ ᱟᱨ ᱯᱟᱹᱛᱭᱟᱹᱣ ᱱᱚᱰᱮ ᱢᱮᱱᱟᱜ ᱛᱟᱞᱮᱭᱟ᱾ ᱚᱠᱟᱴᱟᱜ ᱫᱚ ᱛᱮᱦᱮᱧ ᱤᱱᱟᱹᱜ ᱫᱤᱱ ᱵᱟᱫ ᱠᱟᱛᱮ ᱠᱚ ᱦᱮᱡ ᱥᱮᱱ ᱜᱟᱞᱢᱟᱨᱟᱣ ᱨᱮ, ᱱᱚᱣᱟ ᱛᱮᱦᱮᱧ ᱯᱟᱵᱽᱞᱤᱠ ᱠᱚ ᱛᱟᱞᱟᱨᱮ ᱟᱞᱮ ᱨᱟᱹᱥᱠᱟᱹ ᱞᱮ ᱵᱩᱡᱷᱟᱹᱣᱮᱫ ᱠᱟᱱᱟ᱾ ᱟᱨ ᱱᱚᱣᱟ ᱥᱮᱫ ᱛᱮ ᱛᱮᱦᱮᱧ ᱥᱤᱫᱟᱹ ᱠᱟᱹᱱᱦᱩ ᱜᱳᱞ ᱢᱮᱞᱟ ᱥᱮᱫ ᱛᱮ ᱛᱮᱦᱮᱧ ᱱᱟᱣᱟ ᱯᱟᱹᱴᱷᱩᱣᱟᱹ ᱠᱚ ᱱᱚᱣᱟ ᱨᱮ ᱮᱣᱟᱨᱱᱮᱥ ᱞᱮ ᱮᱢᱟ ᱠᱚᱣᱟ ᱡᱮ ᱥᱤᱫᱟᱹ ᱠᱟᱹᱱᱦᱩ ᱚᱠᱚᱭ ᱠᱤᱱ ᱛᱟᱦᱮᱸ ᱠᱟᱱᱟ, ᱟᱵᱚ ᱞᱟᱹᱜᱤᱫ ᱪᱮᱫ ᱠᱤᱱ ᱪᱤᱠᱟ ᱠᱮᱫᱟ, ᱟᱨ ᱚᱱᱟ ᱠᱚ ᱪᱮᱛᱟᱱ ᱨᱮ ᱢᱤᱢᱤᱫ ᱜᱟᱯᱟᱞᱢᱟᱨᱟᱣ ᱠᱚ ᱪᱟᱞᱟᱜᱼᱟ ᱰᱮᱞᱤᱜᱮᱴ ᱥᱮᱥᱚᱱ ᱨᱮ᱾ ᱟᱨ ᱚᱱᱟ ᱞᱮᱠᱟᱛᱮ ᱛᱮᱦᱮᱧ ᱱᱚᱰᱮ ᱠᱷᱚᱱ ᱞᱟᱲᱟᱣᱱᱟ ᱛᱮᱦᱮᱧ ᱮᱦᱚᱵ ᱦᱩᱭᱩᱜᱼᱟ᱾